ᱯᱩᱸᱜᱤ ᱯᱟᱹᱣᱨᱟᱹ ᱧᱩ ᱫᱚ ᱡᱤᱣᱤ ᱦᱟᱹᱱᱟ᱾ ᱱᱚᱣᱟ ᱫᱚ ᱠᱮᱱᱥᱟᱨ ᱨᱮᱭᱟᱜ ᱠᱟᱨᱚᱱ ᱠᱟᱱᱟ᱾ ᱟᱹᱰᱤ ᱥᱤᱵᱤᱞ ᱠᱟᱱᱟ᱾ ᱱᱤᱛ ᱫᱚ ᱢᱤᱫᱴᱮᱱ ᱜᱟᱱ ᱵᱤᱲᱤ ᱧᱟᱢ ᱞᱮᱱᱠᱷᱟᱱ ᱟᱹᱰᱤ ᱵᱮᱥ ᱵᱩᱡᱽ ᱠᱚᱜᱼᱟ᱾ ᱫᱟᱠᱟ ᱡᱚᱢ ᱠᱟᱛᱮ ᱵᱤᱲᱤ ᱠᱚ ᱵᱟᱝ ᱧᱟᱢ ᱞᱮᱱᱠᱷᱟᱱ ᱢᱚᱡᱟ ᱜᱮ ᱵᱟᱝ ᱵᱩᱡᱩᱜᱼᱟ᱾ ᱵᱟᱦ, ᱫᱚᱠᱟᱱ ᱥᱮᱫ ᱜᱤᱧ ᱪᱟᱞᱟᱣ ᱞᱮᱱ ᱜᱮ, ᱦᱟᱛᱟᱣ ᱟᱹᱜᱩ ᱞᱮᱜᱤᱧ᱾ ᱫᱚᱠᱟᱱ ᱦᱮᱡ ᱠᱟᱛᱮ ᱥᱟᱱᱛᱤ ᱧᱚᱜ ᱵᱩᱡᱷᱟᱹᱜ ᱠᱟᱱᱟ᱾ ᱡᱷᱚᱨᱚ ᱡᱷᱚᱡ, ᱫᱮᱱ ᱥᱮᱭᱟ ᱢᱤᱫ ᱯᱮᱠᱮᱴ ᱵᱤᱲᱤ ᱩᱰᱩᱝ ᱢᱮ᱾ ᱠᱟᱹᱴᱤᱡ ᱞᱟᱦᱟ ᱜᱮᱢ ᱦᱮᱡ ᱮᱱᱟ, ᱟᱨᱚ ᱱᱤᱛ ᱜᱮᱢ ᱦᱮᱡ ᱮᱱᱟᱢ, ᱪᱟᱵᱟ ᱜᱚᱜ ᱠᱮᱫ ᱛᱮ? ᱟᱨᱮ, ᱟᱢᱟᱜ ᱫᱚ ᱟᱹᱠᱷᱨᱤᱧ ᱥᱮ ᱠᱟᱡᱽ ᱥᱮ, ᱟᱢ ᱫᱚ ᱤᱢᱟᱹᱧ ᱢᱮ, ᱤᱧᱟᱹᱜ ᱪᱟᱲ ᱪᱟᱲ ᱪᱟᱵᱟᱜ ᱠᱟᱱᱟ ᱟᱨ ᱟᱢ ᱵᱟᱢ ᱤᱢᱟᱹᱧ ᱠᱟᱱᱟ᱾ ᱵᱟᱵᱟ ᱨᱮ, ᱟᱢ ᱫᱚ ᱫᱟᱠᱟ ᱞᱮᱠᱟ ᱵᱤᱲᱤ ᱫᱚᱢ ᱡᱚᱢ ᱫᱟ ᱥᱮᱢ ᱧᱩᱭᱫᱟ, ᱵᱩᱡᱽ ᱜᱮ ᱵᱟᱹᱧ ᱫᱟᱲᱮᱭᱟᱜ ᱠᱟᱱᱟ᱾ ᱟᱨᱮ ᱫᱮᱱ ᱛᱚ, ᱵᱮᱥᱤ ᱠᱟᱛᱷᱟ ᱠᱚ ᱟᱞᱚᱢ ᱵᱟᱹᱲᱛᱤᱭᱟ᱾ ᱫᱟᱠᱟ ᱡᱚᱢ ᱠᱟᱛᱮ ᱵᱤᱲᱤ ᱵᱟᱹᱧ ᱧᱩ ᱞᱮᱠᱷᱟᱡ ᱵᱷᱟᱜᱤ ᱜᱮ ᱵᱟᱹᱧ ᱵᱩᱡᱟ᱾ ᱟᱨᱮ ᱫᱟᱫᱟ, ᱟᱢ ᱵᱟᱢ ᱵᱩᱡᱽ ᱫᱟ, ᱡᱟᱦᱟᱸ ᱵᱤᱲᱤᱧ ᱮᱢᱟᱢ ᱠᱟᱱ ᱛᱟᱦᱮᱱᱟ, ᱚᱱᱟ ᱵᱤᱲᱤ ᱫᱚ ᱪᱟᱵᱟᱣ ᱠᱟᱱᱟ, ᱱᱤᱛᱚᱜ ᱫᱚ ᱮᱴᱟᱜ ᱵᱤᱲᱤ ᱢᱮᱱᱟᱜᱼᱟ᱾ ᱚᱱᱟᱢ ᱦᱟᱛᱟᱣᱟ? ᱫᱷᱩᱨ, ᱡᱟᱦᱟᱸ ᱵᱤᱲᱤ ᱜᱮ ᱢᱮᱱᱟᱜᱼᱟ, ᱫᱮᱱ ᱥᱮ ᱟᱢ ᱫᱚ ᱤᱢᱟᱹᱧ ᱢᱮ᱾ ᱤᱧ ᱧᱩ ᱞᱟᱹᱜᱤᱫ ᱤᱧ ᱪᱷᱟᱴᱯᱟᱴᱟᱜ ᱠᱟᱱᱟ ᱟᱨᱮᱢ ᱵᱚᱠᱛᱟᱜ ᱠᱟᱱᱟ᱾ ᱫᱟᱫᱟ, ᱩᱱᱟᱹᱜ ᱜᱟᱱᱮᱢ ᱫᱷᱟᱨ ᱡᱟᱣᱨᱟ ᱟᱠᱟᱫᱟ, ᱚᱱᱟ ᱫᱚ ᱛᱤᱥᱮᱢ ᱤᱢᱟᱹᱧᱟ? ᱟᱦ, ᱮᱢᱟᱢᱟᱹᱧ ᱛᱚ, ᱩᱱᱟᱹᱜ ᱫᱚ ᱪᱮᱫᱟᱜ ᱮᱢ ᱪᱟᱲᱚᱜ ᱠᱟᱱᱟ? ᱴᱷᱤᱠ ᱴᱟᱭᱤᱢ ᱨᱤᱧ ᱮᱢᱟᱢᱟ᱾ ᱫᱮᱱ ᱥᱮ ᱟᱢ ᱫᱚ ᱛᱮᱦᱮᱧ ᱫᱚ ᱵᱤᱲᱤ ᱛᱮ ᱤᱢᱟᱹᱧ ᱢᱮ᱾ ᱫᱟᱫᱟ, ᱫᱷᱟᱨ ᱫᱷᱟᱨ ᱛᱮ ᱟᱭᱢᱟ ᱴᱟᱠᱟ ᱦᱩᱭ ᱠᱟᱱᱟ, ᱚᱱᱟ ᱞᱟᱦᱟ ᱤᱢᱟᱹᱧ ᱢᱮ, ᱛᱟᱨᱯᱚᱨᱮ ᱵᱤᱲᱤᱧ ᱮᱢᱟᱢ ᱠᱟᱱᱟ᱾ ᱟᱪᱪᱷᱟ, ᱴᱷᱤᱠ ᱜᱮᱭᱟ, ᱦᱤᱡᱩᱜ ᱠᱟᱱ ᱥᱚᱯᱛᱟ ᱨᱮ ᱡᱚᱛᱚᱧ ᱮᱢ ᱥᱟᱹᱛ ᱠᱟᱛᱟᱢᱟ᱾ ᱫᱮᱱ ᱛᱚ ᱤᱢᱟᱹᱧ ᱢᱮ, ᱱᱩᱭ ᱦᱚᱸ ᱮᱸᱜᱟᱛ ᱛᱮᱱᱟᱜ ᱵᱤᱲᱤ ᱮᱢ ᱜᱮ ᱵᱟᱭ ᱮᱢᱚᱜ ᱠᱟᱱᱟ᱾ ᱦᱤᱡᱩᱜ ᱠᱟᱱ ᱥᱚᱯᱛᱟ, ᱦᱤᱡᱩᱜ ᱠᱟᱱ ᱥᱚᱯᱛᱟ ᱢᱮᱱ ᱠᱟᱛᱮ ᱜᱮ ᱱᱩᱭ ᱫᱟᱫᱟ ᱦᱚᱸᱭ ᱵᱤᱞᱚᱢ ᱤᱫᱤᱭᱮᱫ ᱜᱮᱭᱟ, ᱛᱤᱥ ᱪᱚ ᱦᱟᱸᱜ ᱮ ᱤᱢᱟᱹᱧᱟ᱾ ᱵᱟᱝ ᱮᱢᱟᱭ ᱨᱮᱦᱚᱸ ᱱᱩᱭ ᱦᱟᱲᱟᱢ ᱠᱟᱹᱡ ᱠᱟᱹᱡ ᱮ ᱡᱷᱩᱠᱟᱹᱲᱚᱜᱼᱟ᱾ ᱪᱮᱫ ᱮᱢ ᱜᱟᱸᱫᱟᱨ ᱜᱩᱸᱫᱩᱨᱚᱜ ᱠᱟᱱᱟ? ᱢᱮᱛᱟᱢ ᱠᱟᱹᱱᱟᱹᱧ ᱥᱮ ᱦᱤᱡᱩᱜ ᱠᱟᱱ ᱥᱚᱯᱛᱟ ᱛᱮ ᱡᱚᱛᱚᱧ ᱮᱢ ᱠᱟᱛᱟᱢᱟ, ᱡᱟᱦᱟᱸ ᱛᱤᱱᱟᱹᱜ ᱫᱷᱟᱨ ᱢᱮᱱᱟᱜᱼᱟ ᱡᱚᱛᱚᱧ ᱮᱢ ᱠᱟᱛᱟᱢᱟ᱾ ᱫᱮᱱ ᱥᱮ ᱟᱢ ᱫᱚ ᱤᱢᱟᱹᱧ ᱢᱮ ᱛᱮᱦᱮᱧ ᱛᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱛᱤᱦᱤᱧ ᱫᱚᱧ ᱮᱢᱟᱢ ᱠᱟᱱᱟ᱾ ᱦᱤᱡᱩᱜ ᱠᱟᱱ ᱥᱚᱯᱛᱟ ᱛᱮᱦᱚᱸ ᱡᱩᱫᱤ ᱵᱟᱢ ᱮᱢ ᱥᱟᱹᱛᱟ, ᱛᱟᱦᱞᱮ ᱟᱫᱚ ᱮᱢ ᱜᱮ ᱵᱟᱹᱧ ᱮᱢ ᱵᱟᱲᱟ ᱟᱢᱟ᱾ ᱱᱩᱭ ᱡᱷᱚᱨᱚ ᱡᱷᱚᱡ ᱫᱚᱠᱟᱱᱫᱟᱨ ᱞᱮᱠᱟ ᱫᱚ ᱵᱟᱹᱱᱩᱜ ᱠᱚᱣᱟ᱾ ᱟᱨᱮ, ᱟᱢᱟᱜ ᱫᱚ ᱟᱹᱠᱷᱨᱤᱧ ᱥᱮ ᱠᱟᱡ? ᱤᱢᱟᱹᱧ ᱢᱮ᱾ ᱫᱷᱩᱨ, ᱡᱟᱦᱟᱸ ᱞᱮᱠᱟ ᱠᱟᱛᱮᱧ ᱠᱷᱚᱭ ᱠᱮᱫᱮᱭᱟ, ᱮᱸᱜᱟᱛᱮᱱᱟᱜ ᱜᱮ ᱢᱮᱡᱟᱡᱽ ᱜᱮ ᱵᱟᱹᱲᱤᱡ ᱠᱟᱜ ᱛᱤᱧᱟᱹ᱾ ᱦᱟᱹᱨ᱾ ᱴᱚᱭᱟᱡ ᱜᱚ, ᱴᱚᱭᱟᱡ ᱜᱚ, ᱚᱠᱟᱭᱱᱟᱢ? ᱴᱚᱭᱟᱡ ᱜᱚ, ᱚᱠᱟ ᱨᱮ ᱪᱚᱭ ᱛᱟᱦᱮᱱᱟ, ᱥᱚᱢᱚᱭ ᱨᱮ ᱧᱟᱢ ᱜᱮ ᱵᱟᱢ ᱧᱟᱢᱮᱭᱟ᱾ ᱪᱮᱫ ᱵᱟ, ᱪᱮᱫ ᱪᱮᱠᱟᱭᱱᱟ? ᱪᱮᱫ ᱪᱮᱠᱟᱭᱱᱟ? ᱮᱱᱟᱱ ᱠᱷᱚᱱᱤᱧ ᱦᱚᱦᱚᱭᱮᱫᱟ, ᱟᱢ ᱜᱚ ᱫᱚ ᱚᱠᱟᱭᱱᱟ? ᱤᱧ ᱜᱚ ᱫᱚ ᱚᱠᱟ ᱥᱮᱫ ᱪᱚᱭ ᱪᱟᱞᱟᱣ ᱟᱠᱟᱱ, ᱤᱧ ᱫᱚ ᱵᱟᱹᱧ ᱵᱟᱲᱟᱭᱟ᱾ ᱵᱟᱢ ᱵᱟᱲᱟᱭᱟ ᱚᱠᱟᱛᱮ ᱪᱟᱞᱟᱣ ᱠᱟᱱᱟ? ᱚᱲᱟᱜ ᱨᱮ ᱛᱟᱦᱮᱸ ᱠᱟᱛᱮ ᱪᱮᱫ ᱮᱢ ᱪᱮᱠᱟᱭᱮᱫᱟ, ᱚᱱᱟ ᱦᱚᱸ ᱵᱟᱢ ᱵᱟᱲᱟᱭᱟ? ᱟᱨ ᱦᱮᱸᱭᱟ, ᱵᱤᱲᱤ ᱪᱩᱴᱤ ᱠᱚᱢ ᱧᱩᱭᱫᱟ ᱥᱮ ᱪᱮᱫ? ᱚᱱᱠᱟ ᱜᱮ ᱥᱚ ᱠᱟᱱ ᱫᱚ᱾ ᱵᱟᱝ ᱵᱟ, ᱤᱧ ᱫᱚ ᱵᱤᱲᱤ ᱪᱩᱴᱤ ᱠᱚᱫᱚ ᱵᱟᱹᱧ ᱧᱩᱭᱫᱟ᱾ ᱜᱟᱛᱮ ᱠᱚ ᱥᱟᱶᱛᱮ ᱵᱤᱲᱤ ᱪᱩᱴᱤᱢ ᱧᱩᱭᱫᱟ ᱟᱨ ᱤᱧ ᱫᱚᱢ ᱠᱟᱭᱫᱟᱧ ᱠᱟᱱᱟ, ᱡᱟᱱᱣᱟᱨ ᱠᱚᱛᱷᱟᱠᱟᱨ᱾ ᱦᱟᱯᱮ ᱦᱟᱸᱜ, ᱟᱢ ᱜᱚ ᱦᱮᱡ ᱦᱚᱪᱚᱣᱟᱭ ᱢᱮ, ᱚᱠᱟᱛᱮ ᱪᱟᱞᱟᱣ ᱠᱟᱱᱟ, ᱛᱮᱦᱮᱧ ᱫᱚ ᱵᱟᱱᱟ ᱦᱚᱲᱤᱧ ᱵᱩᱡᱷᱟᱹᱣᱮᱫ ᱵᱮᱱᱟ᱾ ᱫᱷᱩᱨ, ᱱᱩᱭ ᱦᱟᱲᱟᱢ ᱦᱤᱨᱠᱷᱟᱹ ᱜᱮ ᱛᱷᱟᱯᱟ ᱠᱟᱱᱟ, ᱵᱟᱯᱨᱮ᱾ ᱪᱮᱠᱟᱛᱮᱭ ᱵᱩᱡᱽ ᱠᱮᱫᱟ ᱤᱧ ᱵᱤᱲᱤ ᱪᱩᱴᱤᱧ ᱧᱩᱭ ᱛᱟᱦᱮᱱᱟ? ᱵᱤᱲᱤ ᱦᱚᱸ ᱪᱟᱵᱟᱣ ᱟᱠᱟᱱ ᱛᱤᱧᱟ ᱟᱨ ᱱᱤᱛ ᱧᱤᱫᱟᱹ ᱵᱤᱲᱤ ᱵᱟᱹᱧ ᱧᱟᱢ ᱞᱮᱠᱷᱟᱡ ᱡᱟᱹᱯᱤᱫ ᱜᱮ ᱵᱟᱹᱧ ᱡᱟᱹᱯᱤᱫᱚᱜᱼᱟ᱾ ᱚᱠᱟᱨᱮᱧ ᱧᱟᱢᱟ ᱵᱤᱲᱤ? ᱚᱠᱟᱨᱮᱧ ᱧᱟᱢᱟ, ᱚᱠᱟᱨᱮᱧ ᱧᱟᱢᱟ? ᱱᱤᱛ ᱧᱤᱫᱟᱹ ᱟᱨ ᱵᱤᱲᱤ ᱵᱟᱹᱧ ᱧᱩ ᱞᱮᱠᱷᱟᱡ ᱢᱮᱫ ᱡᱟᱹᱯᱤᱫ ᱜᱮ ᱵᱟᱝ ᱡᱟᱹᱯᱤᱫᱚᱜ ᱛᱤᱧᱟ᱾ ᱫᱚᱠᱟᱱ ᱜᱮᱧ ᱪᱟᱞᱟᱣ ᱞᱮᱱ ᱜᱮ, ᱱᱤᱛ ᱧᱤᱫᱟᱹ ᱜᱮ ᱵᱤᱲᱤ ᱫᱚ ᱟᱹᱜᱩ ᱜᱮ ᱦᱩᱭᱩᱜᱼᱟ᱾ ᱟᱹᱰᱤ ᱧᱤᱫᱟᱹᱣ ᱠᱟᱱᱟ, ᱦᱮᱞᱟᱣ ᱞᱮᱱ ᱜᱤᱧ ᱱᱤᱛ ᱜᱮ ᱡᱩᱫᱤ ᱧᱟᱢᱚᱜ ᱠᱷᱟᱡ ᱫᱚ᱾ ᱩᱱᱤ ᱛᱚ ᱫᱚᱠᱟᱱᱫᱟᱨᱮ ᱦᱤᱡᱩᱜ ᱠᱟᱱᱟ, ᱦᱟᱯᱮ ᱠᱟᱹᱴᱤᱡ ᱤᱧ ᱠᱩᱞᱤ ᱞᱟᱭ ᱜᱮ ᱥᱤᱧ ᱠᱮᱫᱟᱭ ᱪᱤᱞᱤ᱾ ᱢᱟᱨᱟᱝ ᱵᱟ, ᱪᱮᱫ ᱫᱚᱠᱟᱱ ᱫᱚᱢ ᱵᱚᱱᱫᱚ ᱠᱮᱫᱟ? ᱦᱮᱸ, ᱱᱤᱛᱚᱜ ᱱᱚᱜᱼᱚᱭ ᱵᱚᱱᱫᱚ ᱠᱟᱛᱮ ᱚᱲᱟᱜ ᱥᱮᱫ ᱤᱧ ᱪᱟᱞᱟᱜ ᱠᱟᱱᱟ᱾ ᱱᱤᱛᱚᱜ ᱧᱤᱫᱟᱹ ᱧᱤᱫᱟᱹ ᱚᱠᱟᱛᱮᱢ ᱪᱟᱞᱟᱜᱼᱟ? ᱪᱟᱞᱟᱜ ᱫᱚ ᱚᱠᱟ ᱛᱮᱦᱚᱸ ᱵᱟᱝ ᱢᱟᱨᱟᱝᱵᱟ, ᱟᱢᱟᱜ ᱫᱚᱠᱟᱱ ᱜᱤᱧ ᱪᱟᱞᱟᱜ ᱠᱟᱱ ᱛᱟᱦᱮᱱᱟ᱾ ᱤᱧᱟᱹᱜ ᱫᱚᱠᱟᱱᱮᱢ ᱪᱟᱞᱟᱜᱼᱟ ᱱᱤᱛᱚᱜ ᱧᱤᱫᱟᱹ ᱵᱮᱲᱟ, ᱪᱮᱫ ᱫᱚᱨᱠᱟᱨ? ᱵᱮᱯᱟᱨ ᱫᱚ ᱦᱩᱭᱩᱜ ᱠᱟᱱᱟ, ᱵᱤᱲᱤ ᱫᱚᱢᱮ ᱧᱩ ᱥᱟᱱᱟ ᱠᱟᱱᱟ, ᱡᱟᱹᱯᱤᱫ ᱜᱮ ᱵᱟᱝ ᱦᱤᱡᱩᱜ ᱠᱟᱱᱟ᱾ ᱚᱱᱟ ᱦᱚᱛᱮᱡ ᱛᱮ ᱱᱤᱛᱚᱜ ᱫᱚ ᱟᱢᱟᱜ ᱫᱚᱠᱟᱱ ᱜᱤᱧ ᱪᱟᱞᱟᱜ ᱠᱟᱱᱟ᱾ ᱫᱚᱠᱟᱱ ᱫᱚ ᱱᱤᱛᱚᱜ ᱫᱚᱧ ᱵᱚᱱᱫᱚ ᱟᱠᱟᱫᱟ, ᱱᱤᱛᱚᱜ ᱫᱚ ᱟᱫᱚ ᱵᱟᱹᱧ ᱡᱷᱤᱡᱟ᱾ ᱫᱟᱭᱟ ᱠᱟᱛᱮ ᱢᱟᱨᱟᱢᱵᱟ, ᱫᱟᱭᱟ ᱠᱟᱛᱮ ᱡᱷᱤᱡ ᱢᱮ ᱫᱚᱠᱟᱱ, ᱵᱤᱲᱤ ᱫᱚᱢᱮ ᱧᱩ ᱥᱟᱱᱟ ᱠᱟᱱ, ᱵᱤᱲᱤ ᱦᱚᱛᱮᱡ ᱛᱮ ᱡᱟᱹᱯᱤᱫ ᱜᱮ ᱵᱟᱝ ᱦᱤᱡᱩᱜ ᱠᱟᱱ᱾ ᱪᱤᱞᱤᱭᱟ, ᱟᱵᱮᱱ ᱫᱚ ᱵᱟᱯ ᱵᱮᱴᱟ ᱫᱚᱵᱮᱱ ᱥᱚᱢᱟᱱ ᱜᱮᱭᱟ᱾ ᱟᱢ ᱵᱟ ᱫᱚᱭ ᱦᱤᱡᱩᱜ ᱠᱟᱱᱟ ᱥᱤᱧ ᱢᱟᱨᱥᱟᱞ ᱵᱤᱲᱤ ᱠᱤᱨᱤᱧ, ᱟᱨ ᱟᱢ ᱫᱚ ᱧᱤᱫᱟᱹ ᱵᱮᱲᱟᱢ ᱦᱤᱡᱩᱜ ᱠᱟᱱᱟ᱾ ᱫᱟᱭᱟ ᱠᱟᱛᱮ ᱤᱧ ᱢᱮᱱᱫᱟ ᱢᱟᱨᱟᱢᱵᱟ, ᱫᱚᱠᱟᱱ ᱫᱚ ᱠᱟᱹᱴᱤᱡ ᱡᱷᱤᱡ ᱢᱮ᱾ ᱵᱟᱹᱧ ᱡᱷᱤᱡᱟ ᱱᱤᱛᱚᱜ ᱫᱚ, ᱮᱱᱟᱱ ᱥᱮᱛᱟᱜ ᱠᱷᱚᱱ ᱫᱚᱠᱟᱱ ᱨᱮ ᱛᱟᱦᱮᱸ ᱛᱟᱦᱮᱸ ᱛᱤᱧ ᱞᱟᱸᱜᱟ ᱪᱟᱵᱟᱣ ᱠᱟᱱᱟ᱾ ᱵᱟᱹᱧ ᱡᱷᱤᱡᱟ ᱱᱤᱛᱚᱜ ᱫᱚ, ᱜᱟᱯᱟ ᱥᱮᱛᱟᱜ ᱨᱮ ᱦᱤᱡᱩᱜ ᱢᱮ᱾ ᱦᱟᱭ ᱨᱮ, ᱱᱤᱛ ᱫᱚ ᱤᱧ ᱫᱚ ᱪᱮᱫ ᱤᱧ ᱪᱤᱠᱟᱹᱭᱟ? ᱵᱟᱦ, ᱛᱤᱸᱜᱩ ᱠᱟᱛᱮ ᱫᱚ ᱵᱟᱝ ᱦᱩᱭᱩᱜᱼᱟ, ᱚᱲᱟᱜ ᱥᱮᱫ ᱜᱤᱧ ᱪᱟᱞᱟᱣ ᱞᱮᱱ ᱜᱮ᱾ ᱵᱟᱵᱟ, ᱪᱮᱫ ᱪᱤᱠᱟᱹᱭᱮᱱᱟ? ᱱᱚᱝᱠᱟᱢ ᱠᱷᱩᱜ ᱮᱜᱼᱟ ᱫᱚᱢᱮ? ᱛᱚᱭᱟ ᱵᱮᱴᱟ, ᱫᱚᱢᱮ ᱞᱟᱡ ᱦᱟᱹᱥᱩᱧ ᱠᱟᱱᱟ ᱵᱮᱴᱟ, ᱫᱚᱢᱮ ᱜᱮ ᱦᱟᱹᱥᱩᱧ ᱠᱟᱱᱟ᱾ ᱪᱚᱞᱚ ᱰᱟᱠᱛᱟᱨ ᱚᱲᱟᱜ ᱤᱫᱤᱧ ᱢᱮ᱾ ᱫᱚᱢᱮ ᱠᱷᱩᱜ ᱫᱟᱢ, ᱫᱚᱢᱮ ᱦᱟᱹᱥᱩᱭᱮᱫ ᱢᱮᱭᱟ ᱵᱟ? ᱳᱭ ᱵᱮᱴᱟ, ᱫᱚᱢᱮ ᱞᱟᱡ ᱦᱟᱹᱥᱩᱧ ᱠᱟᱱᱟ, ᱟᱢ ᱫᱚ ᱪᱚᱞᱚ ᱱᱤᱛ ᱜᱮ ᱰᱟᱠᱛᱟᱨ ᱚᱲᱟᱜ ᱤᱫᱤᱧ ᱢᱮ᱾ ᱟᱹᱰᱤ ᱵᱤᱞᱚᱢ ᱠᱟᱛᱮᱢ ᱦᱮᱡ ᱠᱟᱱᱟ ᱦᱳ᱾ ᱡᱟᱦᱟᱸ ᱨᱤᱯᱳᱨᱴ ᱨᱮ ᱧᱮᱞᱚᱜ ᱠᱟᱱᱟ, ᱚᱱᱟ ᱛᱮᱫᱚ ᱟᱢᱟᱜ ᱠᱮᱱᱥᱟᱨ ᱦᱩᱭ ᱟᱠᱟᱱᱟ᱾ ᱠᱮᱱᱥᱟᱨ? ᱦᱳᱭ, ᱨᱤᱯᱳᱨᱴ ᱨᱮᱫᱚ ᱠᱮᱱᱥᱟᱨ ᱜᱮ ᱧᱮᱞᱚᱜ ᱠᱟᱱᱟ᱾ ᱱᱚᱣᱟ ᱫᱚ ᱡᱟᱹᱥᱛᱤ ᱠᱟᱭᱛᱮ ᱯᱟᱹᱣᱨᱟᱹ, ᱦᱟᱺᱰᱤ, ᱵᱤᱲᱤ ᱪᱩᱴᱤ ᱠᱚ ᱧᱩ ᱞᱮᱠᱷᱟᱱ ᱱᱚᱣᱟ ᱠᱮᱱᱥᱟᱨ ᱫᱚ ᱦᱩᱭᱩᱜ ᱛᱟᱦᱮᱱᱟ᱾ ᱟᱪᱪᱷᱟ ᱰᱟᱠᱛᱟᱨ ᱵᱟᱹᱵᱩ, ᱱᱚᱣᱟ ᱠᱮᱱᱥᱟᱨ ᱨᱮᱱᱟᱜ ᱫᱚ ᱨᱟᱱ ᱠᱚᱫᱚ ᱵᱟᱹᱱᱩᱜᱼᱟ? ᱱᱚᱣᱟ ᱠᱮᱱᱥᱟᱨ ᱨᱮᱭᱟᱜ ᱫᱚ ᱱᱤᱛ ᱦᱚᱸ ᱚᱱᱠᱟ ᱨᱟᱱ ᱢᱩᱨᱜᱟᱹᱱ ᱫᱚ ᱵᱟᱹᱱᱩᱜ ᱠᱟᱫᱟ᱾ ᱦᱟᱭ ᱨᱮ ᱪᱟᱸᱫᱚ ᱵᱚᱸᱜᱟ, ᱪᱮᱫ ᱟᱡᱟᱨ ᱨᱤᱧ ᱯᱟᱲᱟᱣ ᱮᱱᱟ? ᱱᱤᱛᱚᱜ ᱫᱚ ᱤᱧ ᱪᱮᱫ ᱦᱚᱸ ᱵᱟᱹᱧ ᱪᱮᱠᱟ ᱫᱟᱲᱮᱭᱟᱜᱼᱟ᱾ ᱱᱚᱣᱟ ᱫᱚ ᱯᱟᱹᱣᱨᱟᱹ, ᱦᱟᱺᱰᱤ, ᱵᱤᱲᱤ ᱪᱩᱴᱤ ᱡᱟᱹᱥᱛᱤ ᱠᱟᱭᱛᱮ ᱧᱩ ᱞᱮᱠᱷᱟᱡ ᱱᱚᱣᱟ ᱠᱮᱱᱥᱟᱨ ᱦᱩᱭᱩᱜ ᱛᱟᱦᱮᱱᱟ᱾ ᱢᱟᱹᱱᱢᱤ ᱠᱚ ᱱᱤᱛ ᱦᱚᱸ ᱵᱟᱝ ᱠᱚ ᱵᱩᱡᱽ ᱫᱟᱲᱮᱭᱟᱜ ᱠᱟᱱᱟ, ᱱᱚᱣᱟ ᱦᱟᱺᱰᱤ, ᱯᱟᱹᱣᱨᱟᱹ, ᱵᱤᱲᱤ ᱪᱩᱴᱤ ᱠᱚ ᱧᱩᱭᱮᱫᱟ, ᱢᱟᱱᱮ ᱩᱱᱠᱩ ᱵᱤᱥ ᱦᱟᱛᱟᱣ ᱠᱟᱛᱮ ᱠᱚ ᱧᱩᱭᱮᱫᱼᱟ᱾ ᱪᱮᱫ ᱟᱡᱟᱨ ᱧᱟᱢ ᱠᱤᱫᱤᱧᱟ? ᱯᱩᱸᱜᱤ ᱯᱟᱹᱣᱨᱟᱹ ᱧᱩ ᱫᱚ ᱡᱤᱣᱤ ᱦᱟᱹᱱᱟ᱾ ᱱᱚᱣᱟ ᱫᱚ ᱠᱮᱱᱥᱟᱨ ᱨᱮᱭᱟᱜ ᱠᱟᱨᱚᱱ ᱠᱟᱱᱟ᱾ ᱦᱟᱺᱰᱤ ᱯᱟᱹᱣᱨᱟᱹ ᱧᱩ ᱫᱚ ᱡᱤᱣᱤ ᱦᱟᱹᱱᱟᱭ᱾ ᱱᱚᱣᱟ ᱫᱚ ᱠᱮᱱᱥᱟᱨ ᱨᱮᱭᱟᱜ ᱠᱟᱨᱚᱱ ᱠᱟᱱᱟ᱾ ᱦᱟᱺᱰᱤ ᱯᱟᱹᱣᱨᱟᱹ ᱧᱩ ᱞᱮᱠᱷᱟᱱ ᱱᱟᱱᱟ ᱦᱩᱱᱟᱹᱨ ᱟᱡᱟᱨ ᱦᱩᱭᱩᱜᱼᱟ᱾ ᱚᱱᱟ ᱦᱚᱛᱮᱡ ᱛᱮ ᱱᱚᱣᱟ ᱵᱷᱤᱰᱤᱭᱳ ᱛᱟᱞᱟᱛᱮ ᱥᱟᱱᱟᱢ ᱠᱚᱴᱷᱮᱱ ᱱᱮᱦᱚᱨ ᱦᱩᱭᱩᱜ ᱠᱟᱱᱟ, ᱡᱟᱹᱥᱛᱤ ᱠᱟᱭᱛᱮ ᱦᱟᱺᱰᱤ ᱯᱟᱹᱣᱨᱟᱹ ᱵᱤᱲᱤ ᱪᱩᱴᱤ ᱫᱚ ᱵᱟᱵᱚᱱ ᱧᱩᱭ ᱢᱟ᱾